ᱥᱟᱱᱟᱢ ᱠᱚᱜᱮ ᱡᱚᱦᱟᱨ ᱜᱮ᱾ ᱵᱚᱭᱦᱟ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱤᱧ ᱦᱚᱸ ᱱᱟᱯᱟᱭ ᱜᱮ ᱢᱤᱱᱟᱹᱧ ᱠᱟᱫᱤᱧᱟ᱾ ᱛᱚ ᱵᱚᱭᱦᱟ ᱠᱚ, ᱱᱚᱣᱟ ᱥᱟᱱᱛᱟᱲ ᱯᱟᱨᱜᱟᱱᱟ ᱨᱮᱱ ᱦᱚᱲ ᱫᱚᱠᱚ ᱪᱤᱠᱟ ᱪᱟᱵᱟᱣ ᱠᱟᱱᱟ? ᱡᱚᱠᱷᱚᱱ ᱜᱮ ᱟᱢ ᱤᱭᱩᱴᱩᱵ ᱮᱢ ᱳᱯᱮᱱᱟ, ᱛᱚ ᱚᱞᱪᱤᱠᱤ ᱵᱤᱨᱩᱫᱷ ᱫᱮᱣᱱᱟᱜᱽᱨᱤ ᱥᱟᱯᱳᱨᱴ, ᱚᱞᱪᱤᱠᱤ ᱵᱤᱨᱩᱫᱷ ᱫᱮᱣᱱᱟᱜᱽᱨᱤ ᱥᱟᱯᱳᱨᱴ, ᱱᱚᱣᱟ ᱚᱞᱪᱤᱠᱤ ᱫᱮᱣᱱᱟᱜᱽᱨᱤ, ᱚᱞᱪᱤᱠᱤ ᱫᱮᱣᱱᱟᱜᱽᱨᱤ, ᱱᱚᱣᱟ ᱜᱮ ᱥᱠᱨᱚᱞ ᱪᱟᱞᱟᱜ ᱠᱟᱱᱟ, ᱚᱱᱮ ᱴᱨᱮᱱᱰᱤᱝ ᱨᱮ ᱢᱮᱱᱟᱜ ᱠᱟᱫᱟ᱾ ᱢᱮᱱᱠᱷᱟᱱ ᱟᱵᱚ ᱥᱟᱱᱛᱟᱲ ᱯᱟᱨᱜᱟᱱᱟ ᱨᱮᱱ ᱦᱚᱲ ᱫᱚᱵᱚᱱ ᱪᱤᱠᱟ ᱪᱟᱵᱟᱣ ᱠᱟᱱᱟ? ᱡᱟᱦᱟᱸ ᱫᱚ ᱚᱞᱪᱤᱠᱤ ᱞᱟᱹᱜᱤᱫ ᱟᱨ ᱫᱮᱣᱱᱟᱜᱽᱨᱤ ᱞᱟᱹᱜᱤᱫ ᱵᱚᱱ ᱞᱟᱹᱲᱦᱟᱹᱭ ᱠᱟᱱᱟ᱾ ᱟᱨ ᱡᱟᱦᱟᱱᱟᱜ ᱠᱟᱹᱢᱤ ᱫᱚ ᱵᱟᱹᱱᱩᱜ ᱠᱟᱫ ᱛᱟᱵᱚᱱᱟ ᱥᱮ ᱟᱵᱚ ᱥᱟᱱᱛᱟᱲ ᱠᱚᱫᱚ? ᱚᱞᱪᱤᱠᱤ ᱟᱨ ᱫᱮᱣᱱᱟᱜᱽᱨᱤ, ᱚᱞᱪᱤᱠᱤ ᱫᱮᱣᱱᱟᱜᱽᱨᱤ᱾ ᱦᱚᱞᱟ ᱢᱟᱫᱷᱮᱨ ᱧᱮᱞ ᱯᱮ, ᱡᱟᱦᱟᱸ ᱫᱚ ᱫᱩᱢᱠᱟ ᱨᱮᱞᱣᱮ ᱥᱴᱮᱥᱚᱱ ᱨᱮ ᱞᱟᱦᱟ ᱦᱤᱞᱳᱜ ᱚᱞᱪᱤᱠᱤ ᱛᱮᱠᱚ ᱚᱞ ᱦᱚᱴᱚ ᱠᱟᱫᱟ, ᱟᱨ ᱫᱚᱥᱟᱨ ᱦᱤᱞᱳᱜ ᱫᱚ ᱢᱮᱴᱟᱣ ᱠᱟᱛᱮ ᱚᱠᱚᱭᱴᱟᱜ ᱢᱩᱨᱩᱠ ᱜᱮᱪᱚ ᱚᱱᱟ ᱰᱩᱢᱠᱟᱹᱭ ᱚᱞ ᱠᱟᱫᱟ᱾ ᱫᱩᱢᱠᱟ ᱠᱚ ᱢᱮᱛᱟᱭ ᱠᱟᱱᱟ, ᱢᱮᱱᱠᱷᱟᱱ ᱰᱩᱢᱠᱟᱹᱭ ᱚᱞ ᱠᱟᱫᱟ᱾ ᱡᱩᱫᱤ ᱟᱢ ᱞᱟᱦᱟ ᱛᱮᱱᱟᱜ ᱠᱟᱛᱷᱟ ᱛᱮᱢ ᱪᱟᱞᱟᱜ ᱠᱟᱱ ᱠᱷᱟᱡ, ᱚᱱᱮ ᱠᱚ ᱢᱮᱱᱟ, ᱵᱷᱟᱜᱽᱣᱟ ᱰᱮᱸᱜᱟᱭ ᱢᱮᱥᱮ ᱦᱳ, ᱵᱷᱟᱜᱽᱣᱟ ᱰᱮᱸᱜᱟᱭ ᱠᱟᱛᱮ ᱟᱢ ᱫᱟᱬᱟ ᱵᱟᱲᱟᱭ ᱢᱮ, ᱛᱚᱵᱮ ᱟᱹᱱᱤᱡ ᱜᱮ ᱟᱢᱮᱢ ᱡᱟᱦᱟᱸ ᱞᱟᱦᱟ ᱛᱮᱱᱟᱜ ᱮᱢ ᱯᱷᱳᱞᱳᱭᱮᱫᱟ᱾ ᱵᱷᱟᱜᱽᱣᱟ ᱰᱮᱸᱜᱟ ᱠᱟᱛᱮ ᱟᱢ ᱫᱟᱬᱟ ᱵᱟᱲᱟᱭ ᱢᱮ, ᱛᱚᱵᱮ ᱟᱹᱱᱤᱡ ᱜᱤᱧ ᱵᱚᱞᱟ, ᱛᱚᱵᱮ ᱟᱹᱱᱤᱡ ᱜᱤᱧ ᱢᱮᱛᱟᱢᱟ ᱵᱚᱞᱮ ᱟᱢ ᱫᱚ ᱥᱮᱫᱟᱭ ᱞᱮᱠᱟ ᱮᱢ ᱪᱟᱞᱟᱜ ᱠᱟᱱᱟ᱾ ᱟᱨᱮ, ᱰᱩᱢᱠᱟᱹ ᱫᱚ ᱵᱟᱝ, ᱫᱩᱢᱠᱟᱹ ᱠᱚ ᱢᱮᱛᱟᱜᱼᱟ᱾ ᱟᱫᱚ ᱦᱚᱸᱜᱼᱚ ᱱᱚᱣᱟ ᱜᱮ, ᱟᱯᱮ ᱡᱟᱦᱟᱸ ᱛᱤᱱᱟᱹᱜ ᱜᱮ ᱚᱞᱪᱤᱠᱤ ᱥᱟᱯᱳᱨᱴᱟᱨ ᱢᱮᱱᱟᱜ ᱯᱮ ᱟᱨ ᱫᱮᱣᱱᱟᱜᱽᱨᱤ ᱵᱤᱨᱳᱫᱷᱟᱱ ᱢᱮᱱᱟᱜ ᱯᱮ, ᱛᱚ ᱟᱯᱮᱧ ᱢᱮᱛᱟ ᱯᱮ ᱠᱟᱱᱟ, ᱟᱯᱮ ᱢᱤᱫᱴᱮᱡ ᱜᱚᱴᱷᱚᱱ ᱵᱮᱱᱟᱣ ᱯᱮ, ᱡᱟᱦᱟᱸᱴᱟᱜ ᱟᱵᱚ ᱡᱷᱟᱲᱠᱷᱚᱸᱰ ᱨᱮ ᱚᱠᱟᱴᱟᱜ ᱞᱟᱹᱜᱩ ᱡᱟᱹᱨᱩᱲ ᱠᱟᱱᱟ, ᱚᱱᱟᱴᱟᱜ ᱜᱚᱴᱷᱚᱱ ᱦᱩᱭᱩᱜᱼᱟ᱾ ᱟᱯᱮ ᱱᱚᱝᱠᱟ ᱥᱳᱥᱟᱞ ᱢᱤᱰᱤᱭᱟ ᱨᱮ ᱵᱷᱩᱜ ᱠᱟᱛᱮ ᱫᱚ ᱵᱟᱝ ᱦᱩᱭᱩᱜᱼᱟ᱾ ᱟᱨ ᱱᱚᱝᱠᱟ ᱜᱮᱵᱚᱱ ᱞᱟᱹᱲᱦᱟᱹᱭ ᱪᱟᱞᱟᱜᱼᱟ, ᱟᱨ ᱛᱤᱥ ᱨᱮᱜᱮ ᱵᱟᱝ ᱥᱩᱫᱷᱟᱹᱨᱚᱜᱼᱟ᱾ ᱟᱵᱚ ᱥᱟᱱᱛᱟᱲ ᱥᱟᱱᱛᱟᱲ ᱵᱟᱵᱚᱱ ᱥᱩᱫᱷᱟᱹᱨ ᱞᱮᱱᱠᱷᱟᱡ ᱛᱚ ᱫᱤᱠᱩ ᱫᱚ ᱪᱤᱠᱟ ᱛᱮᱵᱚᱱ ᱥᱩᱫᱷᱟᱹᱨ ᱠᱚᱣᱟ? ᱟᱵᱚᱨᱮᱱ ᱵᱤᱴᱤ ᱠᱚ ᱢᱮᱱᱟᱜ ᱠᱚᱣᱟ, ᱟᱵᱚᱨᱮᱱ ᱜᱤᱫᱽᱨᱟᱹ ᱠᱚ ᱢᱮᱱᱟᱜ ᱠᱚᱣᱟ, ᱟᱵᱚᱨᱮᱱ ᱵᱚᱭᱦᱟ ᱠᱚ ᱢᱮᱱᱟᱜ ᱠᱚᱣᱟ, ᱟᱵᱚᱨᱮᱱ ᱫᱤᱫᱤ ᱠᱚ ᱢᱮᱱᱟᱜ ᱠᱚᱣᱟ, ᱩᱱᱠᱩ ᱢᱟ ᱟᱵᱚ ᱢᱟᱵᱚᱱ ᱚᱞᱪᱤᱠᱤ ᱫᱮᱣᱱᱟᱜᱽᱨᱤ ᱛᱮᱵᱚᱱ ᱞᱟᱹᱲᱦᱟᱹᱭᱟ, ᱟᱨ ᱩᱱᱠᱩ ᱫᱚ ᱵᱚᱭᱦᱟ ᱠᱚ, ᱵᱤᱴᱤ ᱠᱚ, ᱫᱤᱫᱤ ᱠᱚ, ᱩᱱᱠᱩ ᱢᱟᱠᱚ ᱫᱤᱠᱩ ᱠᱚᱴᱷᱮᱱ ᱠᱚ ᱡᱟᱶᱟᱭ ᱜᱩᱡᱩᱜ᱾ ᱛᱚ ᱟᱢᱟᱜ ᱥᱚᱝᱥᱟᱨ ᱫᱚ ᱪᱤᱠᱟᱛᱮᱢ ᱧᱮᱞᱟ? ᱟᱢᱟᱜ ᱚᱞᱪᱤᱠᱤ ᱫᱮᱣᱱᱟᱜᱽᱨᱤ, ᱚᱞᱪᱤᱠᱤ ᱫᱮᱣᱱᱟᱜᱽᱨᱤ, ᱚᱞᱪᱤᱠᱤ ᱫᱮᱣᱱᱟᱜᱽᱨᱤ, ᱱᱚᱣᱟ ᱠᱷᱟᱹᱛᱤᱨ ᱛᱮ ᱟᱢᱮᱢ ᱞᱟᱹᱲᱦᱟᱹᱭ ᱜᱩᱡᱩᱜ ᱠᱟᱱ᱾ ᱱᱚᱝᱠᱟ ᱫᱚ ᱵᱟᱝ ᱠᱟᱱᱟ᱾ ᱡᱟᱦᱟᱸᱴᱟᱜ ᱟᱢᱮᱢ ᱞᱟᱹᱜᱩᱭᱟ, ᱚᱱᱟᱴᱟᱜ ᱜᱮ ᱟᱢ ᱥᱚᱢᱚᱨᱛᱷᱚᱱᱟᱜ ᱦᱩᱭᱩᱜᱼᱟ᱾ ᱡᱚᱛᱚ ᱦᱚᱲ ᱢᱤᱞ ᱡᱩᱞ ᱠᱟᱛᱮ ᱜᱟᱞᱢᱟᱨᱟᱣ ᱥᱮ ᱥᱚᱝᱜᱚᱴᱷᱚᱱ ᱫᱚᱨᱠᱟᱨ ᱠᱟᱱᱟ᱾ ᱵᱟᱠᱷᱟᱡ ᱫᱚ ᱟᱵᱚ ᱫᱚ ᱱᱚᱣᱟ ᱡᱤᱱᱫᱮᱜᱤ ᱫᱚ ᱯᱩᱨᱟᱹ ᱚᱞᱪᱤᱠᱤ ᱟᱨ ᱫᱮᱵᱽᱱᱟᱜᱚᱨᱤ ᱛᱮᱜᱮ ᱪᱟᱞᱟᱜ ᱛᱟᱵᱚᱱᱟ᱾ ᱱᱚᱜᱼᱚ ᱱᱚᱣᱟ ᱠᱟᱹᱴᱤᱡ ᱢᱟᱪᱷᱟ ᱧᱚᱜ ᱤᱱᱯᱷᱚᱨᱢᱮᱥᱚᱱ ᱛᱟᱦᱮᱸ ᱠᱟᱱᱟ᱾ ᱟᱯᱮ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨ ᱱᱚᱣᱟ ᱪᱮᱱᱮᱞ ᱨᱮ ᱢᱮᱱᱟᱜ ᱯᱮ ᱠᱷᱟᱡ ᱪᱮᱱᱮᱞ ᱥᱟᱵᱥᱠᱨᱟᱭᱤᱵ ᱛᱚᱨᱟᱭ ᱛᱟᱵᱚᱱ ᱯᱮ ᱟᱨ ᱵᱮᱞ ᱟᱭᱠᱚᱱ ᱜᱷᱟᱱᱴᱤ ᱦᱚᱸ ᱫᱟᱵᱟᱣ ᱛᱚᱨᱟᱭ ᱛᱟᱵᱚᱱ ᱯᱮ᱾ ᱟᱨ ᱟᱯᱮ ᱨᱮᱱ ᱜᱟᱛᱮ ᱠᱚᱴᱷᱮᱱ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱯᱩᱨᱟᱹ ᱥᱮᱭᱟᱨ ᱛᱟᱵᱚᱱ ᱯᱮ᱾ ᱟᱨᱦᱚᱸ ᱱᱚᱝᱠᱟᱱᱟᱜ ᱴᱚᱯᱤᱠ ᱥᱟᱶ ᱛᱮᱵᱚᱱ ᱧᱟᱯᱟᱢᱟ᱾ ᱥᱟᱱᱟᱢ ᱠᱚᱜᱮ ᱡᱚᱦᱟᱨ, ᱡᱟᱭ ᱦᱤᱱᱫ, ᱵᱚᱱᱫᱮ ᱢᱟᱛᱚᱨᱚᱢ᱾